ᱡᱚᱛᱚ ᱠᱷᱚᱱᱟᱜ ᱥᱚᱢᱚᱥᱥᱟ ᱫᱚ ᱱᱩᱠᱩ ᱦᱚᱲᱟᱜ ᱦᱩᱭᱩᱜᱼᱟ, ᱡᱟᱦᱟᱸᱭ ᱦᱚᱲ ᱠᱚ ᱨᱮᱸᱜᱮᱡ ᱚᱨᱮᱡ ᱟᱠᱚ᱾ ᱠᱤᱥᱟᱹᱬ ᱵᱟᱥᱟᱲ ᱦᱚᱲ ᱢᱟ ᱚᱱᱟ ᱫᱤᱥᱚᱢ ᱠᱷᱚᱱ ᱮᱴᱟᱜ ᱫᱤᱥᱚᱢ ᱛᱮ ᱪᱟᱣ ᱠᱟᱛᱮ ᱦᱚᱸᱠᱚ ᱟᱹᱥᱩᱞ ᱫᱟᱲᱮᱭᱟᱜᱼᱟ ᱠᱚ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱦᱟᱴ ᱥᱮᱫ ᱪᱟᱣ ᱦᱩᱭ ᱞᱮᱱ ᱛᱟᱦᱮᱸᱫ᱾ ᱟᱞᱮ ᱱᱚᱰᱮ ᱥᱚᱱᱤᱵᱟᱨ ᱦᱟᱴ ᱦᱩᱭᱩᱜᱼᱟ, ᱚᱸᱰᱮ ᱦᱟᱴ ᱥᱮᱫ ᱠᱷᱚᱱᱟᱜ ᱜᱮ ᱦᱚᱸᱜᱼᱚᱭ ᱱᱤᱛᱚᱜ ᱠᱷᱟᱱᱤᱠ ᱠᱷᱚᱱ ᱞᱟᱦᱟᱨᱮ ᱨᱩᱣᱟᱹᱲ ᱦᱮᱡ ᱦᱩᱭᱱᱟ᱾ ᱟᱨ ᱥᱮᱛᱟᱜ ᱧᱚᱜ ᱨᱮᱜᱮᱧ ᱪᱟᱣ ᱞᱮᱱ ᱛᱟᱦᱮᱸᱫ, ᱱᱤᱛᱚᱜ ᱵᱟᱡᱟᱜ ᱠᱟᱱᱟ 10ᱴᱟ ᱞᱮᱠᱟ ᱥᱟᱰᱮ ᱠᱟᱱᱟ᱾ ᱟᱨ ᱟᱹᱰᱤ ᱥᱮᱛᱟᱜ ᱧᱚᱜ ᱨᱮᱜᱮ ᱪᱟᱣ ᱦᱩᱭ ᱞᱮᱱ ᱛᱟᱦᱮᱸᱫ᱾ ᱟᱨ ᱫᱟᱠᱟ ᱢᱟᱠᱟ ᱠᱚ ᱵᱟᱝ ᱡᱚᱢ ᱦᱩᱭ ᱠᱟᱱᱟ, ᱦᱟᱱᱛᱮ ᱨᱮ ᱠᱟᱹᱴᱤᱡ ᱠᱷᱟᱹᱡᱟᱹᱲᱤ ᱡᱚᱢ ᱦᱩᱭ ᱞᱮᱱ ᱛᱟᱦᱮᱸᱫ᱾ ᱟᱨ ᱫᱟᱠᱟ ᱱᱚᱰᱮ ᱦᱮᱡ ᱠᱟᱛᱮ ᱤᱧ ᱧᱮᱞᱟ ᱛᱚ ᱩᱛᱩ ᱠᱚᱫᱚ ᱵᱟᱭ ᱤᱥᱤᱱ ᱟᱠᱟᱫ ᱛᱟᱵᱚᱱᱟ᱾ ᱟᱨ ᱱᱤᱛᱚᱜ ᱠᱟᱹᱴᱤᱡ ᱦᱟᱴ ᱥᱮᱫ ᱠᱷᱚᱱᱟᱜ ᱜᱮ ᱥᱩᱠᱨᱤ ᱡᱤᱞ ᱟᱹᱜᱩ ᱦᱩᱭ ᱞᱮᱱ ᱛᱟᱦᱮᱸᱫ, ᱚᱱᱟᱜᱮ ᱩᱛᱩ ᱠᱟᱛᱮ ᱛᱩᱯᱩ ᱯᱷᱟᱨᱪᱟ ᱠᱟᱛᱮ ᱫᱟᱠᱟ ᱠᱚ ᱡᱚᱢ ᱦᱩᱭᱩᱜ ᱞᱟᱹᱜᱤᱫ᱾ ᱟᱨ ᱩᱛᱩ ᱫᱚ ᱱᱚᱣᱟ ᱫᱷᱟᱨᱮ ᱤᱥᱤᱱᱮᱫ ᱛᱟᱵᱚᱱᱟᱭ, ᱦᱚᱸᱜᱼᱚᱭ ᱱᱚᱰᱮ᱾ ᱱᱚᱜᱼᱚᱭ ᱩᱛᱩ ᱠᱚᱭ ᱪᱚᱸᱫᱟ ᱟᱠᱟᱫ, ᱟᱹᱣᱨᱤ ᱪᱚᱸᱫᱟᱭᱟᱭ, ᱥᱮᱸᱜᱮᱞ ᱠᱚᱭ ᱡᱳᱞᱟᱜ ᱠᱟᱱᱟᱭ, ᱫᱷᱚᱨᱟᱣ ᱫᱟᱭ, ᱥᱮᱸᱜᱮᱞ ᱜᱮ ᱵᱟᱭ ᱫᱷᱚᱨᱟᱣ ᱫᱟᱲᱮᱭᱟᱜ ᱠᱟᱱᱟ᱾ ᱟᱨ ᱦᱚᱸᱜᱼᱚᱭ ᱱᱚᱰᱮ ᱥᱩᱠᱨᱤ ᱡᱤᱞ ᱧᱮᱞᱚᱜ ᱠᱟᱱᱟ᱾ ᱟᱨ ᱥᱮᱛᱟᱜ ᱫᱚ ᱟᱢ ᱦᱚᱸ ᱵᱟᱢ ᱡᱚᱢ ᱟᱠᱟᱫᱟ ᱫᱟᱠᱟ? ᱨᱚᱲ ᱦᱚᱸ ᱵᱟᱝ ᱩᱰᱩᱠᱚᱜ ᱠᱟᱱ ᱛᱟᱭᱟ᱾ ᱱᱚᱛᱮ ᱠᱚᱭᱚᱜ ᱢᱮ ᱢᱟᱥᱮ᱾ ᱫᱷᱚᱨᱟᱣ ᱠᱟᱱᱟ᱾ ᱛᱚ ᱥᱩᱠᱨᱤ ᱡᱤᱞ ᱟᱹᱰᱤ ᱫᱤᱱ ᱵᱟᱝ ᱜᱮᱞᱮ ᱡᱚᱢ ᱟᱠᱟᱫᱟ, ᱚᱱᱟ ᱠᱷᱟᱹᱛᱤᱨ ᱛᱮᱦᱮᱧ ᱫᱚ ᱥᱩᱠᱨᱤ ᱡᱤᱞ ᱟᱹᱜᱩ ᱦᱩᱭᱮᱱᱟ 1 ᱠᱤᱞᱳ᱾ 1 ᱠᱤᱞᱳ ᱨᱮᱱᱟᱜ ᱫᱟᱢ ᱟᱞᱮ ᱱᱚᱛᱮ ᱫᱚ ᱪᱟᱞᱟᱜ ᱠᱟᱱᱟ 300 ᱴᱟᱠᱟ᱾ ᱚᱱᱟ ᱠᱷᱟᱹᱛᱤᱨ ᱟᱫᱚ ᱥᱮᱛᱟᱜ ᱨᱮ ᱢᱳᱵᱟᱭᱤᱞ ᱨᱮ ᱪᱟᱨᱡᱽ ᱵᱟᱝ ᱛᱟᱦᱮᱸ ᱠᱟᱱ ᱠᱷᱟᱹᱛᱤᱨ ᱚᱸᱰᱮ ᱵᱞᱚᱜ ᱦᱚᱸ ᱵᱟᱝ ᱵᱮᱱᱟᱣ ᱦᱩᱭ ᱞᱮᱱᱟ᱾ ᱟᱹᱴᱩ ᱯᱟᱹᱴᱩ ᱜᱮ ᱨᱩᱣᱟᱹᱲ ᱦᱮᱡ ᱦᱩᱭᱱᱟ, ᱪᱮᱫᱟᱜ ᱥᱮ ᱟᱹᱰᱤ ᱥᱮᱛᱟᱜ ᱨᱮᱜᱮ ᱪᱟᱣ ᱦᱩᱭ ᱞᱮᱱᱟ, ᱫᱚᱨᱠᱟᱨᱤ ᱛᱟᱦᱮᱸ ᱠᱟᱱ ᱠᱷᱟᱹᱛᱤᱨ᱾ ᱫᱚᱨᱠᱟᱨ ᱛᱚ ᱵᱟᱝ ᱢᱮᱴᱟᱣ ᱞᱮᱱᱟ, ᱡᱤᱞ ᱟᱹᱜᱩ ᱠᱟᱛᱮ ᱤᱧ ᱦᱮᱡ ᱟᱠᱟᱱ ᱛᱟᱵᱚᱱᱟ᱾ ᱟᱨ ᱱᱚᱰᱮ ᱩᱛᱩᱭ ᱞᱟᱹᱜᱤᱫ᱾ ᱟᱨ ᱢᱮᱨᱚᱢ ᱠᱚᱫᱚᱢ ᱴᱷᱚᱠᱟᱣ ᱦᱚᱴᱚ ᱟᱠᱟᱫ ᱠᱚᱣᱟ? ᱢᱮᱨᱚᱢ ᱠᱚᱫᱚ ᱰᱟᱹᱦᱤ ᱥᱮᱫ ᱮ ᱤᱫᱤ ᱟᱠᱟᱫ ᱠᱚ ᱛᱟᱵᱚᱱᱟ, ᱦᱟᱱᱛᱮ ᱨᱮᱜᱮ ᱴᱷᱚᱠᱟᱣ ᱨᱮᱜᱮ ᱢᱮᱱᱟᱜ ᱠᱚᱣᱟ᱾ ᱟᱨ ᱦᱟᱹᱱᱤ ᱦᱟᱱᱛᱮ ᱰᱟᱹᱦᱤ ᱥᱮᱫ ᱨᱮᱜᱮ ᱢᱮᱱᱟᱜ ᱠᱚᱣᱟ᱾ ᱟᱨ ᱛᱩᱯᱩ ᱦᱩᱭᱩᱜᱼᱟ, ᱪᱮᱫᱟᱜ ᱥᱮ ᱛᱮᱦᱮᱧ ᱫᱚ ᱟᱹᱰᱤ ᱪᱮᱦᱨᱟ ᱚᱭᱮᱫᱟᱨ ᱟᱠᱟᱫ ᱛᱟᱵᱚᱱᱟᱭ, ᱥᱤᱛᱩᱝ ᱮ ᱫᱚᱦᱚ ᱟᱠᱟᱫᱟᱭ ᱛᱮᱦᱮᱧ ᱫᱚ᱾ ᱟᱨᱦᱚᱸ ᱦᱟᱸᱜ ᱠᱷᱟᱡ ᱵᱮᱲᱟ ᱠᱟᱛᱮᱫ 12ᱴᱟ, 1ᱴᱟ, 3ᱴᱟ ᱥᱟᱰᱮ ᱞᱮᱱᱠᱷᱟᱱ ᱜᱮ ᱦᱟᱸᱜ ᱠᱷᱟᱡ ᱟᱨᱚ ᱫᱟᱜ ᱦᱤᱡᱩᱜᱼᱟ᱾ ᱟᱨ ᱱᱩᱠᱩ ᱯᱟᱹᱞᱣᱟᱹᱱᱮᱨ ᱫᱚᱞ ᱫᱚᱠᱚ ᱪᱤᱠᱟᱹᱭ ᱫᱟᱯᱮ ᱱᱚᱰᱮ? ᱦᱮᱸ? ᱠᱩᱧ ᱥᱩᱨ ᱠᱚᱨᱮ ᱠᱩᱧ ᱫᱚᱧ ᱫᱟᱯᱟᱞ ᱠᱟᱜ ᱜᱮ᱾ ᱱᱚᱣᱟ ᱠᱩᱧ ᱫᱚ ᱢᱚᱪᱟᱴᱟᱜ ᱫᱚ ᱱᱚᱝᱠᱟᱛᱮ ᱞᱩ ᱦᱩᱭᱩᱜᱼᱟ, ᱛᱚ ᱱᱚᱣᱟᱧ ᱫᱟᱯᱟᱞ ᱠᱟᱜ ᱠᱟᱱᱟ᱾ ᱟᱨ ᱱᱩᱠᱩ ᱯᱟᱹᱞᱣᱟᱹᱱᱮᱨ ᱟᱵᱟᱨ ᱪᱮᱫᱠᱟᱭ ᱠᱷᱮᱞ ᱠᱟᱱᱟᱭ ᱢᱟ᱾ ᱪᱤᱠᱟᱹᱭ ᱫᱟᱢ? ᱵᱟᱹᱞᱤ ᱜᱚᱴᱟ ᱵᱚᱦᱚᱜ ᱨᱮᱢ ᱤᱭᱟᱹ ᱡᱚᱱᱚᱜ ᱠᱟᱱᱟ? ᱦᱮᱸ? ᱫᱤᱯᱤᱞ ᱫᱟᱢ? ᱪᱤᱠᱟᱹ? ᱦᱮᱨᱢᱮᱫ ᱫᱟᱢ? ᱟᱨ ᱜᱚᱴᱟ ᱵᱟᱹᱞᱤᱜ ᱢᱮ, ᱦᱮᱸ? ᱟᱱᱮ, ᱟᱱᱮ᱾ ᱛᱚ ᱵᱟᱝᱞᱟᱫᱮᱥ ᱱᱚᱝᱠᱟ ᱢᱤᱫᱴᱟᱝ ᱥᱤᱪᱩᱭᱮᱥᱚᱱ ᱨᱮ ᱱᱤᱛᱚᱜ ᱢᱮᱱᱟᱜᱼᱟ, ᱟᱹᱰᱤ ᱦᱟᱞᱚᱛ ᱠᱷᱟᱨᱟᱯ ᱤᱫᱤᱜ ᱠᱟᱱ ᱛᱟᱠᱚᱣᱟ ᱚᱸᱰᱮᱱᱟᱜ᱾ ᱫᱤᱱᱟᱹᱢ ᱯᱚᱨ ᱫᱤᱱᱟᱹᱢ ᱢᱤᱫᱴᱟᱝ ᱱᱤᱭᱩᱡᱽ ᱠᱚᱨᱮ, ᱛᱟᱨᱯᱚᱨ ᱥᱳᱥᱟᱞ ᱢᱤᱰᱤᱭᱟ ᱛᱟᱞᱟ ᱛᱮᱦᱚᱸ ᱟᱹᱰᱤ ᱜᱟᱱ ᱠᱷᱚᱵᱚᱨ ᱚᱱᱠᱟᱱᱟᱜ ᱧᱟᱢᱚᱜ ᱠᱟᱱᱟ ᱡᱮ ᱚᱸᱰᱮᱱᱟᱜ ᱦᱟᱞᱚᱛ ᱠᱚᱫᱚ ᱟᱹᱰᱤ ᱜᱮ ᱠᱷᱟᱨᱟᱯ ᱤᱫᱤᱜ ᱠᱟᱱᱟ᱾ ᱪᱮᱫᱟᱜ ᱥᱮ ᱚᱸᱰᱮ ᱨᱮᱱᱟᱜ ᱡᱟᱦᱟᱸ ᱥᱤᱪᱩᱭᱮᱥᱚᱱ ᱠᱟᱱᱟ, ᱡᱚᱛᱚ ᱠᱷᱚᱱᱟᱜ ᱛᱟᱞᱟᱨᱮ ᱢᱟᱹᱱᱢᱤ ᱟᱹᱰᱤ ᱡᱳᱨ ᱠᱚ ᱠᱚᱥᱴᱚᱜ ᱠᱟᱱᱟ ᱠᱚ᱾ ᱟᱵᱚ ᱵᱷᱟᱨᱚᱛ ᱫᱤᱥᱚᱢ ᱛᱮ ᱵᱳᱫᱷᱚᱭ ᱠᱚ ᱵᱚᱞᱚ ᱫᱟᱲᱮᱭᱟᱜᱼᱟ, ᱟᱨ ᱱᱚᱰᱮ ᱠᱷᱚᱱᱟᱜ ᱦᱚᱸ ᱵᱟᱠᱚ ᱵᱚᱞᱚ ᱦᱚᱪᱚ ᱟᱠᱚᱣᱟ, ᱱᱚᱝᱠᱟ ᱢᱤᱫᱴᱟᱝ ᱥᱤᱪᱩᱭᱮᱥᱚᱱ ᱱᱤᱛᱚᱜ ᱡᱟ ᱯᱚᱨᱤᱥᱛᱷᱤᱛᱤ ᱧᱮᱞᱚᱜ ᱠᱟᱱᱟ᱾ ᱛᱟᱨᱯᱚᱨ ᱚᱸᱰᱮ ᱡᱚᱛᱚ ᱜᱩᱞᱟᱹ ᱥᱟᱱᱛᱟᱲ ᱠᱚ ᱛᱟᱦᱮᱸ ᱠᱟᱱᱟ, ᱩᱱᱠᱩᱣᱟᱜ ᱦᱟᱞᱚᱛ ᱢᱟ ᱟᱹᱰᱤ ᱛᱮᱫ ᱜᱮ ᱠᱷᱟᱨᱟᱯ ᱠᱟᱱᱟ᱾ ᱱᱚᱣᱟ ᱵᱷᱟᱨᱚᱛ ᱫᱤᱥᱚᱢ ᱨᱮᱫᱚ ᱛᱚᱵᱩ ᱟᱹᱰᱤ ᱜᱟᱱ ᱥᱟᱱᱛᱟᱲ ᱢᱮᱱᱟᱜ ᱵᱚᱱᱟ᱾ ᱛᱚ ᱚᱸᱰᱮ ᱫᱚ ᱟᱵᱚ ᱱᱚᱰᱮ ᱵᱷᱟᱨᱚᱛ ᱠᱷᱚᱱᱟᱜ ᱫᱚ ᱤᱧᱟᱹᱜ ᱢᱚᱱᱮ ᱞᱟᱹᱭᱫᱟ ᱟᱹᱰᱤ ᱜᱮᱠᱚ ᱠᱚᱢ ᱜᱮᱭᱟ ᱠᱚ᱾ ᱩᱱᱠᱩᱣᱟᱜ ᱯᱚᱨᱤᱥᱛᱷᱤᱛᱤ ᱢᱟ ᱟᱹᱰᱤ ᱜᱮ ᱠᱷᱟᱨᱟᱯ ᱤᱫᱤᱜ ᱠᱟᱱ ᱛᱟᱠᱚᱣᱟ᱾ ᱫᱤᱱᱮᱨ ᱯᱚᱨ ᱫᱤᱱ ᱚᱱᱟ ᱫᱟᱝᱜᱟ ᱫᱚ ᱵᱟᱭ ᱠᱚᱢ ᱤᱫᱤᱜ ᱠᱟᱱᱟ᱾ ᱪᱮᱫᱟᱜ ᱱᱚᱣᱟ ᱠᱚᱫᱚ ᱦᱩᱭᱩᱜ ᱠᱟᱱᱟ, 5 ᱵᱚᱪᱷᱚᱨ, 2 ᱵᱚᱪᱷᱚᱨ ᱚᱱᱛᱚᱨ ᱚᱱᱛᱚᱨ ᱵᱟᱧᱪᱚ ᱱᱚᱝᱠᱟᱱ ᱜᱷᱚᱴᱚᱱ ᱠᱚᱜᱮ ᱦᱩᱭ ᱤᱫᱤ᱾ ᱯᱟᱨᱚᱢᱮᱱ ᱵᱚᱱ ᱧᱮᱞ ᱠᱟᱫᱟ ᱠᱳᱨᱳᱱᱟ ᱵᱷᱟᱭᱨᱟᱥ ᱨᱮᱭᱟᱜ ᱢᱤᱫᱴᱟᱝ ᱟᱛᱚᱝᱠᱚ ᱟᱹᱰᱤ ᱦᱟᱨᱛᱮ ᱪᱟᱞᱟᱣ ᱤᱫᱤᱭᱮᱱᱟ᱾ ᱛᱟᱨᱯᱚᱨ ᱱᱤᱭᱟᱹ ᱛᱟᱭᱱᱚᱢ ᱦᱟᱱᱟ ᱤᱭᱩᱠᱨᱮᱱ ᱨᱟᱥᱤᱭᱟ ᱨᱮᱭᱟᱜ ᱢᱤᱫᱴᱟᱝ ᱚᱱᱟ ᱛᱟᱯᱟᱢ ᱦᱩᱭᱱᱟ᱾ ᱱᱚᱝᱠᱟ ᱠᱟᱛᱮᱫ ᱢᱚᱴᱟᱢᱩᱴᱤ ᱢᱟᱹᱱᱢᱤ ᱡᱚᱛᱚ ᱠᱚ ᱵᱟᱹᱲ ᱵᱟᱨᱚᱱᱛᱚ ᱤᱫᱤᱜ ᱠᱟᱱᱟ ᱠᱚ᱾ ᱱᱚᱝᱠᱟ ᱠᱟᱛᱮᱫ ᱜᱮᱠᱚ ᱫᱷᱟᱥᱟᱣ ᱠᱚᱢᱚᱜ ᱠᱟᱱᱟ ᱠᱚ᱾ ᱱᱚᱣᱟ ᱦᱚᱸ ᱟᱹᱰᱤ ᱢᱟᱨᱟᱝ ᱥᱤᱪᱩᱭᱮᱥᱚᱱ ᱟᱠᱟᱱ ᱛᱟᱠᱚᱣᱟ᱾ ᱱᱩᱠᱩ ᱦᱚᱸ ᱛᱟᱯᱟᱢ ᱛᱩᱯᱩᱫ ᱠᱟᱛᱮ ᱜᱮ ᱟᱹᱰᱤ ᱜᱚᱴᱟᱝ ᱡᱤᱣᱤ ᱪᱟᱞᱟᱣ ᱜᱚᱫ ᱟᱠᱟᱱ ᱛᱟᱠᱚᱣᱟ᱾ ᱟᱹᱰᱤ ᱫᱩᱠ ᱧᱚᱜ ᱢᱤᱫᱴᱟᱝ ᱠᱷᱚᱵᱚᱨ ᱚᱱᱛᱮᱱᱟᱜ ᱧᱮᱞᱚᱜ ᱠᱟᱱᱟ᱾ ᱪᱮᱫᱟᱜ ᱥᱮ ᱚᱱᱛᱮ ᱫᱚ ᱮᱛᱚ ᱯᱚᱨᱤᱢᱟᱱ ᱜᱩᱞᱤ ᱜᱚᱞᱟ ᱦᱚᱸ ᱟᱛᱮᱫ ᱠᱚ ᱛᱟᱯᱟᱢ ᱛᱩᱯᱩᱫ ᱠᱟᱱᱟ ᱠᱚ᱾ ᱱᱚᱣᱟ ᱦᱚᱸ ᱟᱹᱰᱤ ᱢᱤᱫᱴᱟᱝ ᱯᱚᱨᱤᱥᱛᱷᱤᱛᱤ ᱠᱷᱟᱨᱟᱯ ᱩᱛᱟᱹᱨ ᱟᱠᱟᱫ ᱛᱟᱠᱚᱣᱟᱭ᱾ ᱛᱚ ᱡᱟᱭᱦᱳᱠ, ᱡᱟᱦᱟᱸ ᱞᱮᱠᱟ ᱠᱟᱛᱮᱫ ᱜᱮ ᱚᱱᱟ ᱥᱚᱢᱚᱥᱥᱟ ᱡᱩᱫᱤ ᱥᱚᱞᱵᱷ ᱠᱟᱛᱮᱫ ᱱᱟᱯᱟᱭ ᱛᱮᱠᱚ ᱛᱟᱦᱮᱸ ᱞᱮᱱᱠᱷᱟᱱ, ᱱᱤᱭᱟᱹ ᱜᱮ ᱟᱵᱚ ᱱᱚᱛᱮ ᱠᱷᱚᱱᱟᱜ ᱵᱚᱱ ᱞᱟᱹᱭᱟᱵᱚᱱ᱾ ᱟᱨ ᱛᱟᱪᱷᱟᱲᱟ ᱪᱮᱫ ᱫᱚᱵᱚᱱ ᱞᱟᱹᱭ ᱫᱟᱲᱮᱭᱟᱜᱼᱟ? ᱱᱚᱣᱟ ᱜᱮ ᱢᱤᱫᱴᱟᱝ ᱟᱹᱰᱤ ᱢᱟᱨᱟᱝ, ᱪᱮᱫᱟᱜ ᱢᱟᱹᱱᱢᱤ ᱟᱹᱰᱤ ᱡᱳᱨ ᱠᱚ, ᱡᱷᱚᱛᱚ ᱠᱷᱚᱱᱟᱜ ᱥᱚᱢᱚᱥᱥᱟ ᱫᱚ ᱚᱠᱚᱭᱟᱜ ᱦᱩᱭᱩᱜᱼᱟ ᱵᱟᱲᱟᱭᱟᱯᱮ? ᱡᱷᱚᱛᱚ ᱨᱮᱸᱜᱮᱡ ᱚᱨᱮᱡ ᱦᱚᱲ ᱠᱚᱫᱚ ᱚᱱᱠᱟ ᱫᱚ ᱥᱚᱢᱚᱥᱥᱟ ᱵᱟᱝ ᱦᱩᱭᱩᱜ ᱛᱟᱠᱚᱣᱟ᱾ ᱚᱸᱰᱮᱱᱟᱜ ᱡᱚᱛᱚ ᱜᱩᱞᱟᱹ ᱡᱟᱦᱟᱸ ᱥᱚᱢᱚᱥᱥᱟ ᱦᱩᱭᱩᱜᱼᱟ, ᱚᱱᱟ ᱥᱟᱝᱜᱮ ᱥᱟᱢᱟᱝ ᱫᱟᱯᱨᱟᱢ ᱠᱟᱛᱮ ᱛᱟᱦᱮᱸ ᱦᱩᱭᱩᱜ ᱛᱟᱠᱚᱣᱟ, ᱛᱟᱛᱮ ᱡᱤᱣᱤ ᱪᱟᱞᱟᱣ ᱜᱚᱫᱚᱜ ᱛᱟᱠᱚ ᱨᱮᱦᱚᱸ ᱟᱹᱰᱤ ᱫᱩᱠ ᱨᱮᱭᱟᱜ ᱱᱤᱭᱩᱡᱽ ᱠᱚᱨᱮ ᱧᱮᱞᱚᱜ ᱠᱟᱱᱟ, ᱥᱳᱥᱟᱞ ᱢᱤᱰᱤᱭᱟ ᱛᱟᱞᱟ ᱛᱮᱦᱚᱸ ᱟᱹᱰᱤᱜᱟᱱ ᱠᱷᱚᱵᱚᱨ ᱚᱱᱠᱟ